ᱮᱠᱪᱩᱭᱮᱞᱤ ᱱᱤᱛᱚᱜ ᱧᱤᱫᱟᱹ 3 ᱵᱟᱡᱮ ᱜᱮ ᱤᱧ ᱠᱷᱚᱵᱚᱨᱤᱧ ᱧᱟᱢ ᱠᱮᱜᱼᱟ ᱠᱤ ᱡᱟᱦᱟᱸ ᱪᱚᱱᱫᱚᱱ ᱫᱟᱫᱟ ᱢᱮᱱᱟᱜ ᱠᱤᱱᱟ, ᱢᱤᱫᱴᱟᱝ ᱟᱹᱰᱤ ᱤᱧ ᱜᱤᱫᱽᱨᱟᱹ ᱠᱷᱚᱱ ᱟᱹᱠᱤᱱᱟᱜ ᱥᱮᱨᱮᱧ ᱟᱸᱡᱚᱢ ᱠᱟᱛᱮ ᱦᱟᱨᱟ ᱟᱠᱟᱱᱟᱹᱧ᱾ ᱦᱚᱞᱟ ᱮᱠᱪᱩᱭᱮᱞᱤ ᱟᱹᱠᱤᱱᱟᱜ ᱮᱠᱥᱤᱰᱮᱱᱴ ᱦᱩᱭ ᱟᱠᱟᱱᱟ ᱢᱮᱱᱛᱮ᱾ ᱛᱚ ᱛᱟᱨᱯᱚᱨᱮ ᱤᱧ ᱟᱹᱠᱤᱱᱤᱡ ᱡᱟᱦᱟᱸᱭ ᱦᱚᱯᱚᱱ ᱢᱮᱱᱟᱭᱟ ᱵᱤᱱᱳᱫ ᱵᱟᱥᱠᱮ, ᱩᱱᱤᱧ ᱢᱮᱥᱮᱡᱽ ᱟᱫᱮᱭᱟ ᱠᱤ ᱪᱮᱫ ᱞᱮᱠᱟ ᱢᱮᱱᱟᱭᱟ ᱪᱮᱫ ᱵᱟᱝᱟ, ᱵᱟᱴ ᱱᱤᱛᱚᱜ ᱢᱟ ᱨᱤᱯᱞᱟᱭ ᱵᱟᱹᱧ ᱧᱟᱢ ᱟᱠᱟᱫᱼᱟ ᱱᱟᱦᱟᱜ᱾ ᱵᱟᱴ ᱪᱮᱫ ᱞᱮᱠᱟᱨᱮ ᱮᱠᱥᱤᱰᱮᱱᱴ ᱦᱩᱭᱮᱱᱟ ᱪᱮᱫ ᱵᱟᱝᱟ, ᱚᱱᱟ ᱦᱚᱸ ᱤᱧ ᱫᱚ ᱵᱟᱹᱧ ᱵᱟᱲᱟᱭᱟ᱾ ᱛᱚ ᱮᱱᱛᱮ ᱨᱮᱦᱚᱸ ᱤᱧ ᱡᱚᱛᱚ ᱦᱚᱲ ᱴᱷᱮᱱᱤᱧ ᱱᱮᱦᱚᱨᱚᱜᱼᱟ ᱟᱨ ᱪᱟᱸᱫᱚ ᱵᱚᱸᱜᱟ ᱴᱷᱮᱱ ᱦᱚᱸ ᱠᱤ ᱡᱚᱛᱚ ᱦᱚᱲ ᱪᱟᱸᱫᱚ ᱵᱚᱸᱜᱟ ᱴᱷᱮᱱ ᱵᱚᱱ ᱱᱮᱦᱚᱨᱚᱜ ᱢᱟ ᱠᱤ ᱞᱚᱜᱚᱱᱮ ᱵᱮᱥ ᱨᱩᱣᱟᱹᱲᱚᱜ ᱢᱟ᱾ ᱪᱮᱫᱟᱜ ᱥᱮ ᱟᱵᱚ ᱴᱷᱮᱱ ᱟᱹᱰᱤ ᱠᱚᱢ ᱴᱮᱠᱱᱤᱥᱤᱭᱟᱱ ᱢᱤᱭᱩᱡᱤᱥᱤᱭᱟᱱ ᱢᱮᱱᱟᱜ ᱠᱚᱣᱟ ᱡᱟᱦᱟᱸᱭ ᱫᱚ ᱟᱹᱰᱤ ᱴᱨᱟᱰᱤᱥᱚᱱᱟᱞ ᱥᱟᱵ ᱫᱚᱦᱚ ᱠᱟᱛᱮ ᱠᱚ, ᱟᱵᱚᱣᱟᱜ ᱡᱟᱦᱟᱸ ᱴᱨᱟᱰᱤᱥᱚᱱᱟᱞ ᱥᱟᱵ ᱫᱚᱦᱚ ᱠᱟᱛᱮ ᱠᱚ ᱛᱟᱲᱟᱢᱮᱫ ᱛᱟᱦᱮᱸᱫ ᱟᱨ ᱦᱚᱲ ᱠᱚ ᱪᱮᱫ ᱮᱫ ᱠᱚ ᱛᱟᱦᱮᱸᱫ᱾ ᱟᱵᱚᱨᱮᱱ ᱦᱟᱯᱲᱟᱢ ᱞᱮᱠᱟᱱ ᱦᱚᱲ ᱠᱟᱱᱟᱭ ᱩᱱᱤ ᱢᱤᱫᱴᱟᱝ, ᱡᱟᱦᱟᱸᱭ ᱫᱚ ᱡᱚᱛᱚ ᱜᱤᱫᱽᱨᱟᱹᱭ ᱪᱮᱫ ᱠᱚ ᱛᱟᱦᱮᱸᱫ ᱠᱤ ᱪᱮᱫ ᱞᱮᱠᱟᱨᱮ ᱢᱤᱭᱩᱡᱤᱠ ᱯᱮ ᱵᱮᱱᱟᱣᱟ, ᱴᱨᱟᱰᱤᱥᱚᱱᱟᱞ ᱪᱮᱫ ᱞᱮᱠᱟ ᱨᱮᱯᱮ ᱯᱷᱳᱞᱳᱭᱟ, ᱟᱹᱰᱤᱜᱟᱱ ᱦᱚᱲᱮ ᱢᱳᱴᱤᱵᱷᱮᱴ ᱠᱚ ᱛᱟᱦᱮᱸᱫ᱾ ᱛᱚ ᱪᱟᱸᱫᱚ ᱵᱚᱸᱜᱟ ᱴᱷᱮᱱ ᱱᱚᱣᱟ ᱜᱮ ᱱᱮᱦᱚᱨ, ᱞᱚᱜᱚᱱᱮ ᱵᱮᱥᱚᱜ ᱨᱩᱣᱟᱹᱲᱚᱜ ᱢᱟ ᱟᱨ ᱢᱟᱲᱟᱝ ᱥᱮᱫ ᱡᱟᱦᱟᱸ ᱜᱮ ᱟᱯᱰᱮᱴ ᱦᱤᱡᱩᱜᱼᱟ, ᱛᱟᱨᱯᱚᱨᱮ ᱚᱱᱟ ᱦᱤᱥᱟᱹᱵ ᱛᱮ ᱱᱟᱦᱟᱜ, ᱵᱟᱝᱠᱷᱟᱱ ᱫᱷᱚᱨᱚ ᱡᱟᱦᱟᱱᱟᱜ ᱜᱚᱲᱚ ᱥᱚᱯᱚᱦᱚᱫ ᱠᱚᱵᱚᱱ